ᱡᱚᱦᱟᱨ ᱜᱟᱛᱮ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱱᱟᱣᱟᱱᱟᱜ ᱟᱯᱰᱮᱴ ᱟᱹᱜᱩ ᱠᱟᱛᱮ ᱤᱧ ᱦᱮᱡ ᱟᱠᱟᱱᱟ᱾ ᱥᱟᱞᱠᱷᱟᱱ ᱢᱩᱨᱢᱩ ᱛᱟᱹᱠᱤᱱ ᱠᱤᱱ ᱞᱟᱹᱭ ᱠᱮᱜᱼᱟ ᱡᱮ ᱢᱟᱨᱟᱝ ᱵᱩᱨᱩ ᱨᱮ ᱯᱳᱭᱞᱳ ᱚᱫᱷᱤᱠᱟᱨ ᱫᱚ ᱟᱹᱫᱤᱵᱟᱹᱥᱤ ᱠᱚᱣᱟᱜ ᱠᱟᱱᱟ᱾ ᱢᱟᱨᱟᱝ ᱵᱩᱨᱩ ᱵᱟᱧᱪᱟᱣ ᱥᱮᱸᱜᱮᱞ ᱡᱟᱛᱨᱟ ᱫᱟᱨᱟᱭ ᱛᱮ 10 ᱰᱤᱥᱮᱢᱵᱚᱨ ᱦᱤᱞᱳᱜ ᱢᱚᱫᱷᱩᱵᱚᱱ ᱯᱷᱩᱴᱵᱚᱞ ᱢᱚᱭᱫᱟᱱ ᱨᱮ ᱢᱤᱫᱩᱱ ᱦᱩᱭ ᱮᱱᱟ᱾ ᱢᱤᱫᱩᱱ ᱨᱮᱫᱚ ᱯᱩᱨᱵ ᱥᱟᱝᱥᱚᱫ ᱟᱨ ᱟᱹᱫᱤᱵᱟᱹᱥᱤ ᱥᱮᱸᱜᱮᱞ ᱮᱵᱷᱮᱱ ᱨᱤᱱᱤᱡ ᱨᱟᱥᱴᱨᱤᱭᱚ ᱚᱫᱷᱭᱚᱠᱥ ᱥᱟᱞᱠᱷᱟᱱ ᱢᱩᱨᱢᱩ ᱛᱟᱹᱠᱤᱱ ᱠᱤᱱ ᱛᱟᱦᱮᱸᱜᱼᱟ᱾ ᱞᱟᱦᱟ ᱠᱷᱚᱱ ᱴᱷᱟᱹᱣᱠᱟᱹ ᱟᱠᱟᱱ ᱥᱤᱸᱜᱮ ᱢᱟᱦᱟ ᱦᱤᱞᱳᱜ ᱟᱹᱰᱤ ᱜᱟᱱ ᱯᱚᱱᱚᱛ ᱨᱤᱱ ᱟᱹᱫᱤᱵᱟᱹᱥᱤ ᱥᱚᱢᱩᱫᱟᱭ ᱨᱤᱱ ᱦᱚᱲ ᱢᱚᱫᱷᱩᱵᱚᱱ ᱠᱚ ᱥᱮᱴᱮᱨᱟ᱾ ᱥᱚᱵᱷᱟ ᱯᱚᱨ ᱨᱮ ᱡᱩᱞᱩᱥ ᱦᱚᱸᱠᱚ ᱚᱰᱚᱠ ᱞᱟᱜᱼᱟ᱾ ᱡᱩᱞᱩᱥ ᱫᱚ ᱢᱚᱫᱷᱩᱵᱚᱱ ᱯᱷᱩᱴᱵᱚᱞ ᱢᱚᱭᱫᱟᱱ ᱠᱷᱚᱱ ᱤᱫᱤ ᱠᱟᱛᱮ ᱯᱟᱨᱟᱥᱱᱟᱛᱷ ᱥᱮ ᱢᱟᱨᱟᱝ ᱵᱩᱨᱩ ᱞᱟᱛᱟᱨ ᱨᱮ ᱢᱮᱱᱟᱜ ᱢᱟᱹᱡᱷᱤ ᱛᱷᱟᱱ ᱫᱷᱟᱹᱵᱤᱡ ᱠᱚ ᱪᱟᱞᱟᱣ ᱮᱱᱟ᱾ ᱵᱷᱤᱱᱟᱹ ᱵᱷᱤᱱᱟᱹ ᱵᱮᱱᱟᱨ ᱠᱚ ᱥᱟᱵ ᱠᱟᱛᱮ ᱡᱩᱞᱩᱥ ᱨᱮᱠᱚ ᱢᱮᱥᱟᱭᱮᱱᱟ᱾ ᱥᱟᱞᱠᱷᱟᱱ ᱢᱩᱨᱢᱩ ᱛᱟᱹᱠᱤᱱ ᱠᱤᱱ ᱞᱟᱹᱭ ᱠᱮᱜᱼᱟ ᱡᱮ ᱢᱟᱨᱟᱝ ᱵᱩᱨᱩ ᱯᱟᱨᱟᱥᱱᱟᱛᱷ ᱵᱩᱨᱩ ᱫᱚ ᱟᱞᱮ ᱟᱹᱫᱤᱵᱟᱹᱥᱤ ᱠᱚᱣᱟᱜ ᱯᱳᱭᱞᱳ ᱚᱫᱷᱤᱠᱟᱨ ᱠᱟᱱᱟ, ᱡᱟᱦᱟᱸ ᱫᱚ 1911 ᱨᱮᱱᱟᱜ ᱯᱨᱤᱵᱷᱤ ᱠᱟᱣᱩᱱᱥᱤᱞ ᱞᱚᱱᱰᱚᱱ ᱫᱟᱨᱟᱭ ᱛᱮ ᱡᱮᱱ ᱠᱚ ᱠᱷᱤᱞᱟᱯ ᱨᱮ ᱟᱨ ᱥᱟᱱᱛᱟᱲ ᱟᱹᱫᱤᱵᱟᱹᱥᱤ ᱠᱚ ᱯᱚᱪᱷ ᱨᱮ ᱯᱷᱮᱥᱞᱟ ᱞᱮᱱ ᱛᱟᱦᱮᱸᱫ᱾ ᱱᱚᱣᱟ ᱥᱚᱢᱵᱚᱱᱫᱷᱤᱛ ᱚᱫᱷᱤᱠᱟᱨᱤ ᱟᱹᱰᱤ ᱞᱚᱜᱚᱱ ᱫᱚᱦᱲᱟ ᱨᱩᱣᱟᱹᱲ ᱠᱟᱜ ᱯᱮ᱾ ᱚᱱᱟ ᱢᱟᱨᱟᱝ ᱵᱩᱨᱩ ᱜᱮ ᱦᱮᱢᱚᱱᱛ ᱥᱚᱨᱠᱟᱨ ᱫᱚ 5/1/2023 ᱦᱤᱞᱳᱜ ᱮ ᱚᱰᱚᱠ ᱞᱟᱜ ᱪᱤᱴᱷᱤᱭᱮ ᱵᱚᱱᱫᱚ ᱠᱟᱜ ᱢᱟ᱾ ᱢᱟᱨᱟᱝ ᱵᱩᱨᱩ ᱫᱚ ᱟᱹᱫᱤᱵᱟᱹᱥᱤ ᱠᱚᱭᱤᱡ ᱤᱥᱥᱚᱨ ᱠᱟᱱᱟᱭ, ᱚᱱᱟᱛᱮ ᱟᱞᱮᱭᱤᱡ ᱤᱥᱥᱚᱨ, ᱫᱷᱚᱨᱚᱢ, ᱟᱥᱛᱷᱟ, ᱵᱤᱥᱣᱟᱥ ᱨᱮ ᱟᱜᱷᱟᱛ, ᱟᱞᱮ ᱟᱹᱫᱤᱵᱟᱹᱥᱤ ᱠᱚᱣᱟᱜ ᱢᱟᱱᱣᱤᱭᱚ ᱟᱨ ᱥᱟᱝᱵᱤᱫᱷᱟᱱᱤᱠ ᱚᱫᱷᱤᱠᱟᱨ ᱨᱮ ᱦᱟᱢᱞᱟᱜ ᱠᱟᱱᱟ᱾ ᱟᱞᱮᱭᱟᱜ ᱢᱟᱝ ᱠᱟᱱᱟ ᱡᱮ ᱢᱟᱨᱟᱝ ᱵᱩᱨᱩ ᱨᱩᱣᱟᱹᱲ ᱠᱟᱜ ᱯᱮ᱾ ᱢᱟᱨᱟᱝ ᱵᱩᱨᱩ ᱟᱨ ᱥᱤᱧ ᱪᱟᱸᱫᱚ ᱫᱚ ᱯᱨᱟᱠᱨᱤᱛᱤᱠ ᱯᱩᱡᱟᱹᱠ ᱟᱹᱫᱤᱵᱟᱹᱥᱤ ᱠᱚᱣᱟᱜ ᱪᱤᱱᱦᱟᱹ ᱟᱨ ᱯᱨᱚᱛᱤᱠ ᱡᱷᱟᱱᱰᱟ ᱠᱟᱱᱟ᱾ ᱟᱨᱦᱚᱸ ᱥᱟᱞᱠᱷᱟᱱ ᱢᱩᱨᱢᱩ ᱛᱟᱹᱠᱤᱱ ᱠᱤᱱ ᱞᱟᱹᱭ ᱠᱮᱜᱼᱟ ᱡᱮ ᱵᱷᱟᱨᱚᱛ ᱥᱚᱨᱠᱟᱨ ᱟᱨ ᱡᱚᱛᱚ ᱯᱚᱱᱚᱛ ᱥᱚᱨᱠᱟᱨ ᱥᱟᱨᱱᱟ ᱫᱷᱚᱨᱚᱢ ᱠᱳᱰ ᱫᱚ ᱵᱤᱱᱟᱹ ᱰᱮᱨᱤ ᱛᱮ ᱢᱟᱱᱭᱟᱛᱟ ᱮᱢ ᱯᱮ, ᱟᱨ ᱵᱟᱝᱠᱷᱟᱱ 30 ᱰᱤᱥᱮᱢᱵᱚᱨ 2023 ᱦᱤᱞᱳᱜ ᱵᱷᱟᱨᱚᱛ ᱵᱚᱱᱫᱚ ᱛᱟᱦᱮᱱᱟ ᱟᱨ ᱨᱮᱞ ᱨᱳᱰ ᱪᱟᱠᱠᱟ ᱡᱟᱢ ᱛᱟᱦᱮᱱᱟ᱾ ᱯᱟᱹᱦᱤᱞᱟ ᱢᱟᱨᱟᱝ ᱵᱩᱨᱩ, पारसनाथ पहाड़, गिरिडीह जिला और हम आदिवासियों का प्रथम अधिकार है, जो 1911 के प्रिवी काउंसिल लंदन द्वारा जैनों के खिलाफ और संताल आदिवासियों के पक्ष में हुए फैसले से स्थापित होता है। अतः संबंधित अधिकारी अविलंब इसकी पुनर्वापसी करें। हेमंत सोरेन सरकार के 5 जनवरी 2023 पत्र को खारिज करें। आपका समर्थन है? मतलब हेमंत सोरेन सरकार ने जो लिखा है कि मारंग बुरु जैन का है, वो गलत है। तो ये प्रस्ताव हम लोग पास करते हैं, ठीक है। दूसरा प्रस्ताव है, मारंग बुरु अर्थात आदिवासियों का ईश्वर है। अतः हमारे ईश्वर, धर्म, आस्था, विश्वास पर कुठाराघात हम आदिवासियों के मानवीय अर्थात ह्यूमन राइट्स और संवैधानिक अधिकार पर हमला है। अतः हमारी मांग है सभी संबंधित सरकारों और संस्थाओं द्वारा आदिवासियों का सम्मान और संरक्षण करें, मारंग बुरु वापस करें। आपका समर्थन है? हल्ला नहीं करो, खाली हाथ उठाओ। 3 नंबर, मारंग बुरु और सिंह चांदो माने सूरज को प्रकृति पूजक आदिवासियों अर्थात सरना धर्म का चिन्ह और प्रतीक झंडा स्वीकार किया जाता है, मगर दूसरे प्रचलित सभी झंडों का स्वागत और सम्मान है। तो ᱢᱟᱨᱟᱝ ᱵᱩᱨᱩ ᱟᱨ ᱥᱤᱧ ᱪᱟᱸᱫᱚ ᱥᱟᱨᱱᱟ ᱫᱷᱚᱨᱚᱢ ᱞᱟᱹᱜᱤᱫ ᱡᱷᱟᱸᱰᱟ ᱵᱚ ᱥᱣᱤᱠᱟᱨᱮᱫ ᱠᱤᱱᱟ᱾ ᱴᱷᱤᱠ ᱜᱮᱭᱟ? ᱵᱷᱤᱱᱟᱹ ᱵᱷᱤᱱᱟᱹ ᱠᱷᱚᱵᱚᱨ ᱠᱟᱜᱚᱡᱽ ᱨᱮ ᱢᱟᱨᱟᱝ ᱵᱩᱨᱩ ᱵᱟᱧᱪᱟᱣ ᱥᱮᱸᱜᱮᱞ ᱡᱟᱛᱨᱟ 10 ᱰᱤᱥᱮᱢᱵᱚᱨ ᱦᱤᱞᱳᱜᱟᱜ ᱵᱟᱨᱮᱛᱮ ᱦᱮᱰᱞᱟᱭᱤᱱ ᱨᱮ ᱪᱮᱫ ᱠᱚ ᱞᱟᱹᱭ ᱦᱚᱪᱚ ᱟᱠᱟᱫᱼᱟ᱾ ᱯᱨᱚᱵᱷᱟᱛ ᱠᱷᱚᱵᱚᱨ ᱨᱮᱫᱚ ᱠᱚ ᱚᱞ ᱟᱠᱟᱫᱼᱟ, ᱢᱟᱨᱟᱝ ᱵᱩᱨᱩ ᱨᱮ ᱟᱹᱫᱤᱵᱟᱹᱥᱤ ᱠᱚᱣᱟᱜ ᱯᱩᱭᱞᱩ ᱚᱫᱷᱤᱠᱟᱨ ᱠᱟᱱᱟ, ᱥᱟᱞᱠᱷᱟᱱ ᱢᱩᱨᱢᱩ᱾ ᱫᱚᱭᱱᱤᱠ ᱵᱷᱟᱥᱠᱚᱨ ᱨᱮᱫᱚ ᱠᱚ ᱚᱞ ᱟᱠᱟᱫᱼᱟ, ᱯᱟᱨᱚᱥᱱᱟᱛᱷ ᱨᱮᱱᱟᱜ ᱫᱷᱟᱹᱨᱛᱤ ᱨᱮ ᱦᱟᱡᱟᱨ ᱦᱟᱡᱟᱨ ᱟᱹᱫᱤᱵᱟᱹᱥᱤ ᱥᱚᱢᱟᱡᱽ ᱨᱤᱱ ᱦᱚᱲ ᱠᱚ ᱦᱮᱡᱼᱟ᱾ ᱡᱟᱦᱟᱸᱭ ᱥᱟᱨᱱᱟ ᱫᱷᱚᱨᱚᱢ ᱠᱳᱰ ᱮ ᱮᱢᱚᱜᱼᱟ, ᱟᱹᱫᱤᱵᱟᱹᱥᱤ ᱩᱱᱤ ᱵᱷᱳᱴ ᱠᱚ ᱮᱢᱟᱭᱟ᱾ ᱟᱢ ᱥᱚᱵᱷᱟ ᱟᱨ ᱨᱮᱞᱤ ᱨᱮ ᱥᱛᱷᱟᱱᱤᱭᱚ ᱦᱚᱲ ᱫᱚ ᱠᱚᱢ ᱠᱚ ᱦᱮᱡᱼᱟ᱾ ᱚᱱᱟ ᱵᱟᱧᱪᱟᱣ ᱞᱟᱹᱜᱤᱫ ᱡᱩᱢᱤᱫᱚᱜ ᱞᱟᱹᱠᱛᱤᱜᱼᱟ᱾ ᱡᱩᱢᱤᱫᱚᱜ᱾ ᱱᱚᱣᱟ ᱯᱤᱨᱴᱟᱬ ᱵᱞᱚᱠ ᱨᱮᱜᱮ 156 ᱥᱟᱱᱛᱟᱲ ᱟᱹᱛᱩ ᱢᱮᱱᱟᱜᱼᱟ ᱱᱚᱣᱟ ᱵᱩᱨᱩ ᱥᱩᱨ ᱨᱮ, 156᱾ ᱛᱚ ᱢᱤᱫᱴᱟᱝ ᱟᱹᱛᱩ ᱨᱮ ᱡᱩᱫᱤ 1000 ᱦᱚᱲ ᱢᱮᱱᱟᱜ ᱠᱚᱣᱟ, ᱤᱱᱟᱹᱠᱷᱟᱱ 1,56,000 ᱦᱚᱲ ᱱᱚᱰᱮ ᱢᱮᱱᱟᱜ ᱠᱚᱣᱟ᱾ ᱱᱩᱠᱩ ᱢᱟᱨᱟᱝ ᱵᱩᱨᱩ ᱥᱩᱨ ᱨᱮ ᱢᱮᱱᱟᱜ ᱠᱚᱣᱟ᱾ ᱱᱚᱣᱟ ᱨᱮᱭᱟᱜ ᱛᱮᱛᱟᱝ ᱫᱩᱞᱟᱹᱲ ᱜᱚᱨᱚᱡᱽ ᱛᱟᱦᱮᱸ ᱠᱚᱜ ᱠᱷᱟᱱ ᱱᱚᱰᱮ ᱠᱚ ᱦᱮᱡ ᱠᱚᱜᱼᱟ᱾ ᱟᱫᱚ ᱱᱩᱠᱩ ᱫᱚ ᱜᱚᱡ ᱦᱚᱲ ᱠᱟᱱᱟ ᱠᱚ, ᱫᱤᱱ ᱠᱚ ᱜᱩᱡᱩᱜ ᱠᱟᱱᱟ᱾ ᱱᱩᱠᱩ ᱞᱮᱠᱟᱜᱮ ᱡᱮᱛᱮ ᱟᱹᱫᱤᱵᱟᱹᱥᱤ ᱟᱹᱛᱩ ᱨᱮ ᱟᱵᱚ ᱟᱹᱫᱤᱵᱟᱹᱥᱤ ᱫᱚᱵᱚ ᱜᱚᱡ ᱜᱮᱭᱟ, ᱫᱤᱱ ᱵᱚ ᱜᱩᱡᱩᱜ ᱠᱟᱱᱟ᱾ ᱱᱚᱣᱟ ᱠᱟᱛᱷᱟ ᱥᱚᱵᱷᱟ ᱨᱮ ᱵᱷᱟᱡᱽᱯᱟ ᱟᱨ ᱠᱚᱝᱜᱨᱮᱥ ᱛᱤᱠᱤᱱ ᱮ ᱴᱟᱨᱜᱮᱴ ᱠᱮᱫ ᱠᱤᱱᱟ᱾ ᱵᱟᱭ ᱞᱟᱹᱜᱩᱭᱮᱫ ᱛᱮ ᱞᱟᱜᱟᱣ ᱟᱠᱟᱫ ᱟᱭ ᱟᱨᱳᱯ ᱥᱟᱞᱠᱷᱟᱱ᱾ ᱢᱚᱫᱷᱩᱵᱚᱱ ᱨᱮᱠᱚ ᱚᱰᱚᱠ ᱞᱟᱜᱼᱟ ᱢᱟᱨᱟᱝ ᱵᱩᱨᱩ ᱵᱟᱧᱪᱟᱣ ᱥᱮᱸᱜᱮᱞ ᱡᱟᱛᱨᱟ᱾ ᱥᱟᱨᱱᱟ ᱫᱷᱚᱨᱚᱢ ᱠᱳᱰ ᱞᱟᱹᱜᱩᱜ ᱢᱟ ᱟᱨ ᱵᱟᱝᱠᱷᱟᱱ 30 ᱰᱤᱥᱮᱢᱵᱚᱨ ᱦᱤᱞᱳᱜ ᱵᱷᱟᱨᱚᱛ ᱵᱚᱱᱫᱚ ᱛᱟᱦᱮᱱᱟ, ᱟᱹᱫᱤᱵᱟᱹᱥᱤ ᱥᱮᱸᱜᱮᱞ ᱚᱵᱷᱤᱭᱟᱱ᱾ ᱯᱤᱨᱴᱟᱬ ᱨᱮᱱᱟᱜ ᱢᱚᱫᱷᱩᱵᱚᱱ ᱨᱮ ᱦᱩᱭ ᱮᱱᱟ ᱢᱟᱨᱟᱝ ᱵᱩᱨᱩ ᱵᱟᱧᱪᱟᱣ ᱥᱮᱸᱜᱮᱞ ᱡᱟᱛᱨᱟ ᱟᱨ ᱥᱚᱵᱷᱟ ᱨᱮᱱᱟᱜ ᱟᱭᱳᱡᱚᱱ᱾ ᱟᱹᱫᱤᱵᱟᱹᱥᱤ ᱱᱮᱛᱟ ᱵᱤᱥᱱᱩ ᱫᱮᱣ ᱥᱟᱭ ᱮ ᱵᱮᱱᱟᱣ ᱮᱱᱟ ᱪᱷᱚᱛᱤᱥᱜᱚᱲ ᱨᱤᱱᱤᱡ ᱥᱤᱨᱟᱹ ᱢᱚᱱᱛᱨᱤ᱾ ᱚᱨᱩᱱ ᱟᱨ ᱵᱤᱡᱚᱭ ᱥᱚᱨᱢᱟ ᱛᱟᱹᱠᱤᱱ ᱫᱚᱠᱤᱱ ᱵᱮᱱᱟᱣ ᱮᱱᱟ ᱰᱤᱯᱴᱤ CM᱾ Chhattisgarh ᱨᱤᱱᱤᱡ ᱱᱟᱣᱟ ᱥᱤᱨᱟᱹ ᱢᱚᱱᱛᱨᱤ ᱟᱹᱫᱤᱵᱟᱹᱥᱤ ᱱᱮᱛᱟ ᱵᱤᱥᱱᱩ ᱫᱮᱣ ᱥᱟᱭ ᱮ ᱵᱮᱱᱟᱣ ᱮᱱᱟᱭ᱾ ᱯᱨᱚᱫᱮᱥ ᱚᱫᱷᱭᱚᱠᱥ ᱚᱨᱩᱱ ᱥᱟᱣ ᱟᱨ ᱵᱤᱡᱚᱭ ᱥᱚᱨᱢᱟ ᱫᱚ ᱰᱤᱯᱴᱤ CM ᱠᱤᱱ ᱵᱮᱱᱟᱣ ᱮᱱᱟ᱾ ᱱᱚᱣᱟ ᱥᱟᱶ ᱛᱮᱜᱮ ᱯᱚᱱᱚᱛ ᱨᱮ ᱧᱟᱢ ᱟᱠᱟᱫ ᱵᱷᱟᱨᱤ ᱡᱤᱛ ᱠᱟᱛᱮ ᱢᱤᱫ ᱦᱟᱯᱛᱟ ᱯᱚᱨᱮ ᱥᱤᱨᱟᱹ ᱢᱚᱱᱛᱨᱤ ᱦᱟᱜ ᱢᱩᱴᱷᱟᱹᱱ ᱞᱟᱹᱜᱤᱫ ᱪᱟᱞᱟᱣ ᱦᱤᱡᱩᱜ ᱠᱟᱱ ᱥᱤᱸᱜᱮ ᱢᱟᱦᱟ ᱦᱤᱞᱳᱜ ᱵᱚᱱᱫᱚᱭᱮᱱᱟ᱾ ᱯᱟᱨᱴᱤ ᱯᱚᱨᱡᱚᱵᱮᱠᱥᱚᱠ ᱠᱚ ᱛᱟᱦᱮᱱ ᱨᱮ ᱨᱟᱭᱯᱩᱨ ᱨᱮᱱᱟᱜ ᱵᱷᱟᱡᱽᱯᱟ ᱯᱨᱚᱫᱮᱥ ᱠᱟᱨᱭᱟᱞᱚᱭ ᱨᱮ ᱱᱟᱣᱟ ᱠᱚ ᱪᱩᱱᱟᱹᱣ ᱟᱠᱟᱱ ᱵᱤᱫᱷᱟᱭᱚᱠ ᱫᱚᱞ ᱠᱚᱣᱟᱜ ᱫᱩᱯᱲᱩᱵ ᱨᱮ ᱩᱱᱤ ᱫᱚ ᱱᱮᱛᱟ ᱠᱚ ᱪᱩᱱᱟᱹᱣ ᱠᱮᱫᱮᱭᱟ᱾ ᱠᱮᱱᱫᱨᱤᱭᱚ ᱢᱚᱱᱛᱨᱤ ᱚᱨᱡᱩᱱ ᱢᱩᱱᱰᱟ, ᱥᱚᱨᱵᱟᱱᱚᱱᱫ ᱥᱚᱱᱳᱣᱟᱞ ᱟᱨ ᱯᱟᱨᱴᱤ ᱨᱤᱱᱤᱡ ᱨᱟᱥᱴᱨᱤᱭᱚ ᱢᱚᱦᱟᱥᱚᱪᱤᱵᱽ ᱫᱩᱥᱭᱚᱱᱛ ᱠᱩᱢᱟᱨ ᱜᱳᱛᱚᱢ ᱛᱮᱠᱚ ᱫᱚ ᱵᱷᱟᱡᱽᱯᱟ ᱫᱚ ᱪᱷᱚᱛᱤᱥᱜᱚᱲ ᱨᱮ ᱯᱚᱨᱡᱚᱵᱮᱠᱥᱚᱠ ᱠᱚ ᱱᱤᱭᱩᱠᱛ ᱞᱮᱫ ᱠᱚ ᱛᱟᱦᱮᱸ᱾ ᱯᱚᱱᱚᱛ ᱨᱤᱱᱤᱡ ᱞᱟᱦᱟ ᱥᱤᱨᱟᱹ ᱢᱚᱱᱛᱨᱤ ᱨᱚᱢᱚᱱ ᱥᱤᱝ ᱫᱚ ᱥᱟᱭ ᱛᱤᱠᱤᱱᱟᱜ ᱧᱩᱛᱩᱢ ᱮ ᱯᱨᱚᱥᱛᱟᱵ ᱠᱮᱫᱼᱟ᱾ ᱯᱨᱚᱫᱮᱥ ᱚᱫᱷᱭᱚᱠᱥ ᱚᱨᱩᱱ ᱥᱟᱣ ᱟᱨ ᱣᱚᱨᱤᱥᱴᱷ ᱱᱮᱛᱟ ᱵᱨᱤᱡᱽ ᱢᱳᱦᱚᱱ ᱟᱜᱨᱚᱣᱟᱞ ᱫᱚ ᱩᱱᱠᱤᱱ ᱮ ᱥᱚᱢᱚᱨᱛᱷᱚᱱ ᱠᱮᱫ ᱠᱤᱱᱟ᱾ ᱥᱤᱨᱟᱹ ᱢᱚᱱᱛᱨᱤ ᱠᱚ ᱪᱩᱱᱟᱹᱣ ᱠᱮᱫᱮ ᱠᱷᱟᱱ ᱥᱟᱭ ᱮ ᱞᱟᱹᱭ ᱠᱮᱫᱼᱟ ᱡᱮ ᱩᱱᱠᱤᱱ ᱫᱚ ᱥᱚᱨᱠᱟᱨ ᱫᱟᱨᱟᱭ ᱛᱮ ᱢᱳᱫᱤ ᱠᱤ ᱜᱟᱨᱮᱱᱴᱤ ᱠᱤᱱ ᱯᱩᱨᱟᱹᱣ ᱨᱮᱱᱟᱜ ᱠᱤᱱ ᱪᱮᱥᱴᱟᱭᱟ᱾ ᱱᱮᱛᱟᱨ ᱜᱮ ᱪᱷᱚᱛᱤᱥᱜᱚᱲ ᱵᱤᱫᱷᱟᱱ ᱥᱚᱵᱷᱟ ᱪᱩᱱᱟᱹᱣ ᱨᱮ ᱵᱷᱟᱡᱽᱯᱟ ᱫᱚ 90 ᱨᱮ 54 ᱴᱤ ᱥᱤᱴ ᱮ ᱡᱤᱛᱠᱟᱹᱨ ᱟᱠᱟᱱᱟᱭ᱾ ᱩᱱᱠᱤᱱ ᱫᱚ ᱯᱚᱱᱚᱛ ᱨᱮᱱᱟᱜ ᱠᱩᱱᱠᱩᱨᱤ ᱵᱤᱫᱷᱟᱱ ᱥᱚᱵᱷᱟ ᱠᱷᱚᱱ ᱫᱟᱲᱮ ᱠᱟᱛᱮ ᱠᱤᱱ ᱦᱮᱡ ᱟᱠᱟᱱᱟ᱾ ᱩᱱᱠᱤᱱ ᱫᱚ ᱟᱹᱠᱤᱱᱟᱜ ᱨᱟᱡᱽᱱᱤᱛᱤ ᱠᱮᱨᱤᱭᱟᱨ ᱢᱤᱫ ᱥᱚᱨᱯᱚᱧᱪ ᱞᱮᱠᱟᱛᱮ ᱠᱤᱱ ᱮᱦᱚᱵ ᱞᱟᱜᱼᱟ᱾ ᱩᱱᱠᱤᱱ ᱫᱚ ᱯᱩᱱ ᱫᱷᱟᱣ ᱥᱟᱝᱥᱚᱫ, ᱵᱟᱨ ᱫᱷᱟᱣ ᱵᱤᱫᱷᱟᱭᱚᱠ, ᱠᱮᱱᱫᱨᱤᱭᱚ ᱨᱟᱡᱽ ᱢᱚᱱᱛᱨᱤ ᱟᱨ ᱵᱟᱨ ᱫᱷᱟᱣ ᱯᱨᱚᱫᱮᱥ ᱚᱫᱷᱭᱚᱠᱥ ᱠᱤᱱ ᱛᱟᱦᱮᱸᱜᱼᱟ᱾ 5 साल तक कांग्रेस पार्टी की सरकार चल रही थी, जिससे हर वर्ग त्रस्त था, और आज उस सरकार से छुटकारा मिला है। और हमारी प्राथमिकता रहेगी कि हम लोगों ने जो चुनावी घोषणा पत्र जारी किया है, मोदी की गारंटी, उसमें जो भी वादे छत्तीसगढ़ की जनता से किए हैं, उसको प्राथमिकता से पूरा करना, ये हमारा काम होगा।